ᱱᱤᱛᱚᱜ ᱱᱚᱰᱮ ᱵᱚᱱ ᱪᱩᱸᱫᱤᱭᱮᱭᱟ, ᱱᱚᱣᱟ ᱨᱮᱭᱟᱜ ᱮᱦᱥᱟᱥ ᱵᱤᱯᱤᱥᱤ ᱥᱟᱶᱛᱮ ᱯᱩᱨᱟᱹ ᱥᱚᱫᱚᱱ ᱨᱮ ᱥᱟᱱᱟᱢ ᱮᱢᱮᱞᱮ ᱴᱷᱮᱱ ᱱᱚᱣᱟ ᱵᱷᱟᱥᱟ, ᱱᱚᱣᱟ ᱵᱟᱠᱷᱨᱟ ᱛᱮ ᱪᱟᱞᱟᱜ ᱡᱟᱹᱨᱩᱲ᱾ ᱛᱚ ᱛᱮᱦᱮᱧᱟᱜ ᱯᱩᱭᱞᱩ ᱱᱤᱭᱩᱡᱽ ᱞᱮᱠᱟᱛᱮ ᱦᱤᱡᱩᱜ ᱠᱟᱱ ᱛᱟᱵᱚᱱᱟ ᱡᱷᱟᱲᱠᱷᱚᱸᱰ ᱨᱟᱸᱪᱤ ᱨᱤᱱᱤᱡ ᱵᱤᱫᱷᱟᱭᱚᱠ ᱥᱤᱯᱤ ᱥᱤᱝ ᱤᱫᱤ ᱠᱟᱛᱮ, ᱡᱟᱦᱟᱸ ᱫᱚ ᱚᱞᱪᱤᱠᱤ ᱚᱥᱚᱢᱢᱟᱱ ᱠᱮᱫᱟᱭ᱾ ᱚᱱᱟ ᱠᱚ ᱤᱫᱤ ᱠᱟᱛᱮ ᱜᱮ ᱨᱟᱸᱪᱤ ᱨᱤᱱ ᱯᱟᱹᱴᱷᱩᱣᱟᱹ ᱠᱚ ᱨᱟᱸᱪᱤ ᱠᱚᱞᱮᱡᱽ ᱥᱟᱢᱟᱝ ᱨᱮ ᱟᱡᱟᱜ ᱯᱩᱛᱞᱟᱹ ᱠᱚ ᱨᱟᱯᱟᱜ ᱠᱮᱫᱟ᱾ ᱚᱱᱟ ᱥᱟᱶᱛᱮ ᱱᱚᱣᱟ ᱦᱚᱸᱠᱚ ᱢᱮᱛᱟᱫ ᱫᱮᱭᱟ ᱡᱮ ᱡᱩᱫᱤ ᱟᱡ ᱤᱠᱟᱹ ᱵᱟᱭ ᱠᱚᱭᱟ, ᱛᱟᱭᱚᱢ ᱫᱟᱨᱟᱢ ᱟᱡᱟᱜ ᱚᱲᱟᱜ ᱦᱚᱸᱠᱚ ᱫᱷᱚᱨᱟᱣᱟ ᱢᱮᱱᱛᱮ ᱱᱚᱝᱠᱟᱱᱟᱜ ᱠᱚ ᱢᱮᱱ ᱠᱮᱫᱟ᱾ ᱛᱚ ᱜᱷᱚᱴᱚᱱᱟ ᱱᱚᱝᱠᱟ ᱠᱟᱱᱟ, ᱡᱟᱦᱟᱸ ᱫᱚ ᱡᱷᱟᱲᱠᱷᱚᱸᱰ ᱥᱚᱨᱠᱟᱨ ᱚᱞᱪᱤᱠᱤ ᱛᱮ ᱢᱤᱫ ᱯᱳᱥᱴᱟᱨ ᱮ ᱪᱷᱟᱯᱟᱣ ᱞᱮᱫᱟᱭ ᱥᱮ ᱢᱤᱫ ᱮᱰᱵᱷᱮᱴᱟᱭᱤᱡᱽ ᱮ ᱪᱷᱟᱯᱟᱣ ᱞᱮᱫᱟᱭ, ᱢᱮᱱᱠᱷᱟᱱ ᱚᱱᱟ ᱠᱚ ᱤᱫᱤ ᱠᱟᱛᱮᱫ ᱜᱮ ᱡᱷᱟᱲᱠᱷᱚᱸᱰ ᱨᱤᱱᱤᱡ ᱨᱟᱸᱪᱤ ᱨᱤᱱᱤᱡ ᱵᱤᱫᱷᱟᱭᱚᱠ ᱥᱤᱯᱤ ᱥᱤᱝ ᱮ ᱢᱮᱱ ᱠᱮᱫᱟᱭ ᱡᱮ ᱱᱚᱣᱟ ᱫᱚ ᱪᱮᱫ ᱵᱷᱟᱥᱟ ᱠᱟᱱᱟ, ᱱᱚᱣᱟ ᱵᱷᱟᱥᱟ ᱫᱚ ᱤᱧ ᱵᱟᱝ ᱤᱧ ᱵᱟᱲᱟᱭᱟ, ᱛᱤᱥ ᱦᱚᱸ ᱵᱟᱹᱧ ᱧᱮᱞ ᱟᱠᱟᱫᱟ, ᱛᱤᱥ ᱦᱚᱸ ᱵᱟᱝ ᱤᱧ ᱟᱸᱡᱚᱢ ᱠᱮᱫᱟ, ᱩᱞᱴᱟᱹ ᱯᱟᱞᱴᱟ ᱦᱟᱱᱟ ᱱᱚᱣᱟᱭ ᱢᱮᱱ ᱠᱮᱫᱟᱭ᱾ ᱛᱚ ᱱᱚᱣᱟ ᱠᱚ ᱤᱫᱤ ᱠᱟᱛᱮᱫ ᱜᱮ ᱱᱤᱛ ᱚᱸᱰᱮᱱᱟᱜ ᱢᱟᱦᱚᱞ ᱫᱚᱢᱮ ᱛᱮᱫ ᱜᱮ ᱜᱚᱨᱚᱢ ᱟᱠᱟᱱᱟ ᱟᱨ ᱫᱚᱢᱮ ᱡᱟᱹᱥᱛᱤ ᱜᱮ ᱟᱡ ᱠᱚ ᱵᱤᱨᱳᱫᱷ ᱮ ᱠᱟᱱᱟ, ᱟᱡᱟᱜ ᱯᱩᱛᱞᱟᱹ ᱦᱚᱸᱠᱚ ᱨᱟᱯᱟᱜ ᱠᱮᱫᱟ᱾ ᱛᱚ ᱫᱮᱞᱟ ᱮᱱᱠᱷᱟᱱ ᱚᱱᱟ ᱵᱷᱤᱰᱤᱭᱳ ᱨᱮᱱᱟᱜ ᱜᱮ ᱢᱤᱫᱴᱟᱝ ᱦᱩᱰᱤᱧ ᱥᱟᱺᱦᱤᱡ ᱵᱷᱤᱰᱤᱭᱳ ᱠᱞᱤᱯ ᱤᱧ ᱫᱮᱠᱷᱟᱣ ᱟᱵᱚᱱ ᱠᱟᱱᱟ ᱡᱮ ᱥᱤᱯᱤ ᱥᱤᱝ ᱪᱮᱫ ᱮ ᱞᱟᱹᱭ ᱮᱫᱟᱭ᱾ देखिए, मैं सिर्फ दो भाषा जानता हूँ, हिंदी और इंग्लिश। बांग्ला थोड़ा मोड़ा बोल पाता हूँ, समझ पाता हूँ। नागपुरी भी थोड़ा बोल भी सकता हूँ, समझ भी सकता हूँ। सच्चाई, इसके अलावा मुझे कोई भाषा नहीं आती। सरकार जो विज्ञापन जारी कर रही है, आप अखबार पढ़ते हैं? हाँ, मैंने अखबार मेरे पास है, मैंने देखा, बहुत कोशिश किया कि ये किस भाषा में, ये विज्ञापन पूरा एक पेज का है भैया, पूरा एक पेज का है। माननीय मुख्यमंत्री जी का फोटो है, सारा किस भाषा में है? तो आप लोग भी विद्वान लोग हैं, पत्रकार लोग भी, तो आप लोग देख के बता दीजिए कि किस भाषा में है या पढ़ के क्या लिखा। ᱡᱚᱠᱷᱚᱱ ᱜᱮ ᱱᱚᱣᱟ ᱠᱷᱚᱵᱚᱨ ᱡᱟᱹᱥᱛᱤ ᱠᱷᱚᱱ ᱡᱟᱹᱥᱛᱤ ᱯᱟᱥᱱᱟᱣᱮᱱᱟ, ᱛᱚᱠᱷᱚᱱ ᱜᱮ ᱨᱟᱸᱪᱤ ᱨᱤᱱᱤᱡ ᱵᱤᱫᱷᱟᱭᱚᱠᱟᱜ ᱯᱩᱛᱞᱟᱹ ᱠᱚ ᱨᱟᱯᱟᱜ ᱠᱮᱫᱟ᱾ ᱚᱱᱟ ᱥᱟᱶᱛᱮ ᱱᱚᱣᱟᱴᱟᱜ ᱠᱚ ᱢᱮᱱ ᱮᱫᱟ᱾ ᱟᱵᱚ ᱱᱤᱛᱚᱜ ᱵᱚᱱ ᱡᱟᱨᱣᱟ ᱠᱟᱱᱟ ᱨᱟᱸᱪᱤ ᱠᱚᱞᱮᱡᱽ ᱥᱟᱢᱟᱝ ᱨᱮ᱾ ᱱᱚᱣᱟ ᱨᱮ ᱮᱦᱥᱟᱥ ᱦᱩᱭᱩᱜ ᱡᱟᱹᱨᱩᱲ᱾ ᱟᱴᱷᱣᱤ ᱚᱱᱩᱥᱩᱪᱤ ᱨᱮ ᱡᱷᱟᱲᱠᱷᱚᱸᱰ ᱨᱮ, ᱱᱚᱣᱟ ᱯᱩᱨᱟᱹ ᱵᱷᱟᱨᱚᱛ ᱨᱮ ᱱᱚᱣᱟ ᱵᱷᱟᱥᱟ ᱫᱚᱨᱡᱽ ᱠᱟᱱᱟ᱾ ᱡᱩᱫᱤ माननीय सीपी सिंह विधायक महोदय, यदि आपको हमारी संताली भाषा के बारे में सटीक जानकारी नहीं है, तो उलझुल भाषा का प्रयोग और हमारी भाषा का बदनाम ना करें। इतना ही बोलकर मैं समाप्त करता हूँ। यदि आप इसमें माफी सार्वजनिक नहीं करते हैं, आज आपका यहाँ पुतला दहन हो रहा है, वो दिन दूर नहीं। यदि आप माफी नहीं मांगते हैं, आपका घर तक हमारा समाज, हमारा यूनियन जाएगा। सीपी सिंह मुर्दाबाद। ᱛᱚ ᱛᱮᱦᱮᱧᱟᱜ ᱱᱮᱠᱥᱴ ᱱᱤᱭᱩᱡᱽ ᱞᱮᱠᱟᱛᱮ ᱦᱤᱡᱩᱜ ᱠᱟᱱ ᱛᱟᱵᱚᱱᱟ ᱳᱭᱮᱥᱴ ᱵᱮᱝᱜᱚᱞ ᱨᱮ ᱡᱟᱦᱟᱸ ᱞᱮᱠᱟ HS exam ᱨᱮ ᱚᱞᱪᱤᱠᱤ ᱛᱮ ᱠᱩᱠᱞᱤ ᱥᱟᱠᱟᱢ ᱵᱟᱝ ᱦᱮᱡ ᱟᱠᱟᱱ ᱠᱷᱟᱹᱛᱤᱨ ᱛᱮ ᱥᱟᱱᱛᱟᱲᱤ ᱯᱟᱹᱴᱷᱩᱣᱟᱹ ᱠᱚ ᱥᱟᱫᱟ ᱠᱷᱟᱛᱟ ᱡᱚᱢᱟ ᱠᱚ ᱮᱢ ᱦᱚᱴᱚ ᱠᱟᱫᱟ᱾ ᱱᱚᱣᱟ ᱠᱚ ᱤᱫᱤ ᱠᱟᱛᱮ, ᱱᱚᱣᱟ ᱥᱟᱶᱛᱮ ᱥᱟᱱᱛᱟᱞᱤ ᱥᱤᱠᱠᱷᱟ ᱵᱮᱵᱚᱥᱛᱷᱟ ᱤᱫᱤ ᱠᱟᱛᱮ 17 ᱮᱯᱨᱤᱞ ᱚᱱᱤᱨᱫᱤᱥᱴᱚ ᱠᱟᱞ ᱞᱟᱹᱜᱤᱫ ᱰᱤᱮᱢ ᱜᱷᱮᱨᱟᱣ ᱠᱟᱹᱢᱤ ᱦᱚᱨᱟ ᱠᱚ ᱥᱟᱵ ᱠᱮᱫᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ᱾ ᱛᱚ ᱛᱮᱦᱮᱧᱟᱜ ᱱᱮᱠᱥᱴ ᱱᱤᱭᱩᱡᱽ ᱞᱮᱠᱟᱛᱮ ᱦᱤᱡᱩᱜ ᱠᱟᱱ ᱛᱟᱵᱚᱱᱟ, ᱡᱟᱦᱟᱸ ᱞᱮᱠᱟ ᱵᱚᱱ ᱵᱟᱲᱟᱭ ᱜᱮᱭᱟ ᱡᱮ ᱠᱷᱟᱛᱲᱟ ᱨᱮ ᱵᱟᱥ ᱪᱮᱛᱟᱱ ᱨᱮ ᱥᱟᱱᱛᱟᱲ ᱠᱩᱲᱤ ᱜᱤᱫᱽᱨᱟᱹ ᱥᱟᱞᱟᱜ ᱦᱩᱭᱱᱟ ᱱᱟᱦᱟᱪᱟᱨ, ᱢᱮᱱᱠᱷᱟᱱ ᱱᱤᱛ ᱫᱷᱟᱹᱵᱤᱡ ᱟᱯᱰᱮᱴ ᱦᱤᱡᱩᱜ ᱠᱟᱱᱟ ᱡᱮ ᱩᱱᱤ ᱫᱳᱥᱤ ᱱᱤᱛ ᱫᱷᱟᱹᱵᱤᱡ ᱵᱟᱝ ᱠᱚ ᱥᱟᱵ ᱟᱠᱟᱫᱮᱭᱟ᱾ ᱛᱚ ᱱᱚᱣᱟ ᱠᱚ ᱤᱫᱤ ᱠᱟᱛᱮ ᱜᱮ ᱡᱟᱦᱟᱸ ᱞᱮᱠᱟ ᱯᱟᱨᱜᱟᱱᱟ ᱵᱟᱵᱟ ᱛᱟᱠᱚ ᱠᱟᱛᱷᱟ ᱠᱚ ᱢᱮᱱ ᱠᱮᱫᱟ, ᱚᱱᱟ ᱢᱟ ᱥᱟᱱᱟᱢ ᱦᱚᱲ ᱜᱮᱵᱚᱱ ᱵᱟᱲᱟᱭ ᱜᱮᱭᱟ᱾ ᱛᱚ ᱱᱚᱣᱟ ᱠᱚ ᱤᱫᱤ ᱠᱟᱛᱮ ᱜᱮ ᱢᱟᱨᱟᱱᱰᱤ ᱣᱟᱭᱟᱨ ᱤᱭᱩᱴᱤᱭᱩᱵ ᱪᱮᱱᱮᱞ ᱛᱟᱹᱠᱤᱱ ᱱᱚᱣᱟᱴᱟᱜ ᱠᱤᱱ ᱢᱮᱱ ᱦᱚᱪᱚᱭᱮᱫᱟ᱾ ᱮᱱᱠᱷᱟᱱ ᱱᱤᱝᱠᱟᱹ ᱱᱤᱝᱠᱟᱹ ᱥᱩᱣᱟᱹᱨ ᱪᱚᱫᱟ ᱦᱚᱲ ᱫᱚ, ᱤᱧ ᱢᱟ ᱥᱤᱫᱷᱟᱹᱧ ᱢᱮᱱᱟ, ᱛᱤᱱᱟᱹᱜ ᱡᱩᱣᱟᱹᱱ ᱠᱚᱲᱟ ᱚᱱᱟ ᱥᱩᱨ ᱥᱩᱯᱩᱨ ᱨᱮ ᱢᱮᱱᱟᱜ ᱯᱮᱭᱟ, ᱯᱚᱥᱪᱤᱢ ᱵᱟᱝᱜᱟᱞ ᱡᱟᱦᱟᱸ ᱨᱮᱫᱚ ᱱᱚᱣᱟ ᱦᱩᱭ ᱟᱠᱟᱱ ᱠᱷᱟᱛᱲᱟ ᱵᱟᱡᱟᱨ ᱨᱮ, ᱛᱤᱱᱟᱹᱜ ᱥᱩᱨ ᱥᱩᱯᱩᱨ ᱢᱮᱱᱟᱜ ᱯᱮᱭᱟ, ᱟᱜᱟᱨ ᱱᱩᱠᱩ ᱠᱚᱱᱰᱟᱠᱴᱚᱨ ᱟᱨ ᱵᱟᱥ ᱰᱨᱟᱭᱵᱷᱟᱨ ᱟᱨ ᱩᱱᱤ ᱯᱮᱥᱮᱧᱡᱟᱨ ᱡᱩᱫᱤ ᱦᱟᱛ ᱨᱮᱯᱮ ᱟᱹᱜᱩ ᱠᱮᱫ ᱠᱚ ᱠᱷᱟᱱ, ᱛᱚ ᱯᱩᱞᱤᱥ ᱠᱮ ᱦᱟᱣᱟᱞᱮ ᱨᱮᱫᱚ ᱟᱞᱚᱯᱮ ᱤᱫᱤ ᱠᱚᱣᱟ, ᱯᱩᱞᱤᱥ ᱴᱷᱮᱱ ᱫᱚ ᱟᱞᱚᱯᱮ ᱦᱟᱣᱟᱞᱮ᱾ ᱛᱮᱦᱮᱧᱟᱜ ᱱᱮᱠᱥᱴ ᱱᱤᱭᱩᱡᱽ ᱞᱮᱠᱟᱛᱮ ᱦᱤᱡᱩᱜ ᱠᱟᱱ ᱛᱟᱵᱚᱱᱟ, ᱥᱤᱞᱫᱟᱹ ᱠᱚᱞᱮᱡᱽ ᱨᱮ ᱥᱟᱱᱛᱟᱲ ᱠᱩᱲᱤ ᱜᱤᱫᱟᱹᱨ ᱪᱮᱛᱟᱱ ᱨᱮ ᱦᱩᱭᱱᱟ ᱱᱟᱦᱟᱪᱟᱨ, ᱡᱟᱦᱟᱸ ᱞᱮᱠᱟ ᱫᱚ ᱠᱤᱪᱷᱩ ᱜᱟᱱ ᱪᱷᱟᱛᱤᱠ ᱠᱚᱲᱟ ᱜᱤᱫᱟᱹᱨ ᱚᱱᱟ ᱠᱚᱞᱮᱡᱽ ᱵᱷᱤᱛᱤᱨ ᱨᱮ, ᱡᱟᱦᱟᱸ ᱫᱚ ᱜᱟᱨᱞᱥ ᱠᱚᱞᱮᱡᱽ ᱵᱷᱤᱛᱤᱨ ᱨᱮ ᱥᱮᱱ ᱠᱟᱛᱮᱫ ᱠᱚ ᱵᱚᱞᱚᱭᱮᱱᱟ ᱠᱚ, ᱵᱚᱞᱚ ᱛᱟᱭᱚᱢ ᱚᱸᱰᱮᱱ ᱠᱚ ᱠᱩᱲᱤ ᱜᱤᱫᱟᱹᱨ ᱠᱚ ᱟᱡᱮ ᱵᱟᱡᱮ ᱠᱟᱛᱷᱟ ᱠᱚ ᱢᱮᱛᱟᱜ ᱠᱚᱣᱟ, ᱚᱱᱟ ᱥᱟᱶᱛᱮ ᱜᱚᱦᱚᱲ ᱩᱰᱩᱠ ᱞᱮᱠᱟᱱ ᱠᱟᱛᱷᱟ ᱦᱚᱸᱠᱚ ᱢᱮᱛᱟᱜ ᱠᱚᱣᱟ᱾ ᱛᱚ ᱱᱚᱣᱟ ᱠᱚ ᱤᱫᱤ ᱠᱟᱛᱮ ᱜᱮ ᱥᱟᱱᱛᱟᱲ ᱫᱤᱥᱚᱢ ᱴᱤᱵᱷᱤ ᱛᱟᱹᱠᱤᱱ ᱢᱤᱫ ᱵᱷᱤᱰᱤᱭᱳ ᱠᱤᱱ ᱟᱹᱜᱩ ᱠᱟᱫᱟ, ᱡᱟᱦᱟᱸ ᱨᱮᱫᱚ ᱱᱚᱣᱟ ᱤᱫᱤ ᱠᱟᱛᱮ ᱥᱟᱱᱟᱢᱟᱜ ᱠᱤᱱ ᱢᱮᱱ ᱟᱠᱟᱫᱟ᱾ ᱛᱚ ᱫᱮᱞᱟ ᱮᱱᱠᱷᱟᱱ ᱚᱱᱟ ᱵᱷᱤᱰᱤᱭᱳ ᱨᱮᱱᱟᱜ ᱜᱮ ᱢᱤᱫᱴᱟᱝ ᱦᱩᱰᱤᱧ ᱥᱟᱺᱦᱤᱡ ᱵᱷᱤᱰᱤᱭᱳ ᱠᱞᱤᱯ ᱤᱧ ᱫᱮᱠᱷᱟᱣ ᱟᱵᱚᱱ ᱠᱟᱱᱟ᱾ ᱟᱫᱚ ᱥᱤᱞᱫᱟᱹ ᱢᱩᱞᱩᱠ ᱨᱮᱱᱟᱜ ᱥᱤᱞᱫᱟᱹ ᱪᱚᱱᱫᱨᱚᱥᱮᱠᱷᱚᱨ ᱠᱚᱞᱮᱡᱽ ᱪᱮᱛᱟᱱ ᱨᱮ ᱵᱟᱲᱟᱭ ᱧᱟᱢ ᱠᱟᱱᱟ ᱡᱮ ᱡᱟᱦᱟᱸ ᱥᱤᱞᱫᱟᱹ ᱠᱚᱞᱮᱡᱽ ᱨᱮᱱᱟᱜ ᱡᱟᱦᱟᱸ ᱜᱟᱨᱞᱥ ᱦᱳᱥᱴᱮᱞ, ᱢᱮᱱᱮᱫ ᱡᱟᱦᱟᱸ ᱠᱩᱲᱤ ᱜᱤᱫᱽᱨᱟᱹ ᱠᱚ ᱛᱟᱦᱮᱱ ᱠᱟᱱᱟ ᱡᱟᱦᱟᱸ ᱦᱳᱥᱴᱮᱞ ᱨᱮ, ᱚᱸᱰᱮ ᱠᱤᱪᱷᱩ ᱵᱟᱦᱨᱮ ᱨᱮᱱ, ᱢᱟᱱᱮ ᱵᱚᱦᱤᱨᱟᱜᱚᱛᱚ ᱡᱟᱦᱟᱸ ᱞᱚᱢᱯᱚᱴ ᱠᱚᱲᱟ ᱜᱤᱫᱽᱨᱟᱹ ᱧᱩ ᱵᱩᱞ ᱠᱟᱛᱮᱫ ᱦᱳᱥᱴᱮᱞ ᱨᱮ ᱵᱚᱞᱚ ᱠᱟᱛᱮᱫ ᱩᱱᱠᱩ ᱠᱩᱲᱤ ᱜᱤᱫᱽᱨᱟᱹ ᱪᱮᱛᱟᱱ ᱨᱮ ᱱᱟᱱᱟ ᱦᱩᱱᱟᱹᱨ ᱱᱚᱝᱠᱟᱱ ᱟᱡᱮ ᱵᱟᱡᱮ ᱠᱚᱢᱮᱱᱴ ᱥᱮ ᱜᱚᱦᱚᱲ ᱚᱰᱚᱠ ᱞᱮᱠᱟᱱ ᱠᱟᱛᱷᱟ ᱦᱚᱸ ᱵᱟᱲᱟᱭ ᱧᱟᱢ ᱠᱟᱱᱟ᱾ ᱫᱮᱞᱟᱵᱚᱱ ᱛᱟᱦᱞᱮ ᱚᱱᱟ ᱠᱚ ᱵᱷᱟᱜᱮ ᱞᱮᱠᱟ ᱛᱩᱝᱠᱷᱤ᱾ ᱛᱚ ᱱᱤᱛ ᱡᱟᱦᱟᱸ ᱞᱮᱠᱟ ᱵᱚᱱ ᱧᱮᱞ ᱫᱟᱲᱮᱭᱟᱜᱼᱟ ᱡᱮ ᱥᱟᱱᱛᱟᱲ ᱪᱮᱛᱟᱱ ᱨᱮ ᱪᱷᱟᱹᱛᱤᱠ ᱠᱚᱣᱟᱜ ᱱᱟᱦᱟᱪᱟᱨ ᱫᱤᱱᱟᱹᱢ ᱠᱮ ᱫᱤᱱ ᱡᱟᱹᱥᱛᱤ ᱤᱫᱤᱜ ᱠᱟᱱᱟ᱾ ᱡᱟᱦᱟᱸ ᱞᱮᱠᱟ ᱵᱚᱱ ᱧᱮᱞ ᱫᱟᱲᱮᱭᱟᱜᱼᱟ ᱥᱟᱱᱛᱟᱲ ᱠᱩᱲᱤ ᱜᱤᱫᱟᱹᱨ ᱪᱮᱛᱟᱱ ᱨᱮ ᱱᱟᱦᱟᱪᱟᱨ, ᱥᱟᱱᱛᱟᱲ ᱠᱚᱞᱮᱡᱽ ᱠᱩᱲᱤ ᱜᱤᱫᱟᱹᱨ ᱪᱮᱛᱟᱱ ᱨᱮ ᱱᱟᱦᱟᱪᱟᱨ, ᱚᱱᱟ ᱥᱟᱶᱛᱮ ᱯᱟᱨᱜᱟᱱᱟ ᱵᱟᱵᱟ ᱛᱟᱹᱠᱤᱱ ᱠᱚ ᱜᱚᱡ ᱠᱮᱫ ᱠᱤᱱᱟ, ᱚᱱᱟ ᱥᱟᱶᱛᱮ ᱡᱟᱹᱛᱤᱜᱚᱛᱚ ᱦᱟᱱᱟ ᱱᱟᱣᱟ ᱠᱚ ᱞᱟᱹᱭᱫᱟ ᱡᱮ ᱟᱯᱮ ᱫᱚ ᱵᱟᱦᱨᱮ ᱫᱤᱥᱚᱢ ᱠᱷᱚᱱᱟᱜ ᱯᱮ ᱦᱮᱡ ᱟᱠᱟᱱᱟ, ᱟᱯᱮ ᱫᱚᱯᱮ ᱦᱮᱸᱫᱮ ᱜᱮᱭᱟ, ᱮᱢᱟᱱ ᱛᱮᱢᱟᱱᱟᱜ ᱡᱟᱦᱟᱱᱟᱜ ᱜᱮ ᱞᱟᱹᱭ ᱨᱮᱜᱮ ᱢᱮᱱᱟᱜ ᱠᱚᱣᱟ᱾ ᱟᱨ ᱱᱚᱣᱟ ᱛᱟᱞᱟ ᱨᱮᱜᱮ ᱱᱤᱛ ᱧᱮᱞᱚᱜ ᱠᱟᱱᱟ ᱥᱟᱱᱛᱟᱲ ᱥᱟᱱᱛᱟᱲ ᱵᱷᱤᱛᱤᱨ ᱨᱮᱜᱮ ᱡᱟᱹᱛᱤ ᱛᱟᱞᱟ, ᱡᱟᱦᱟᱸ ᱫᱚ ᱳᱭᱮᱥᱴ ᱵᱮᱝᱜᱚᱞ ᱨᱮᱱᱟᱜ ᱯᱩᱨᱩᱞᱤᱭᱟᱹ ᱨᱮ ᱢᱤᱫ ᱱᱚᱝᱠᱟᱱ ᱜᱷᱚᱴᱚᱱᱟ ᱜᱮ ᱧᱮᱞ ᱞᱮᱱᱟ, ᱡᱟᱦᱟᱸ ᱫᱚ ᱥᱟᱱᱛᱟᱲ ᱟᱨ ᱥᱟᱱᱛᱟᱲ ᱵᱷᱤᱛᱤᱨ ᱨᱮᱜᱮ ᱡᱟᱹᱛᱤ ᱛᱟᱞᱟ, ᱡᱟᱦᱟᱸ ᱫᱚ ᱢᱤᱫ ᱫᱚ ᱥᱟᱹᱨᱤ ᱠᱟᱱᱟᱭ ᱟᱨ ᱢᱤᱫ ᱫᱚ ᱥᱟᱨᱱᱟ ᱠᱟᱱᱟᱭ, ᱢᱤᱫ ᱫᱚ ᱥᱟᱹᱨᱤ ᱫᱷᱚᱨᱚᱢᱮ ᱢᱟᱱᱟᱣ ᱮᱫᱟ ᱟᱨ ᱢᱤᱫ ᱫᱚ ᱥᱟᱨᱱᱟ ᱫᱷᱚᱨᱚᱢᱮ ᱢᱟᱱᱟᱣ ᱮᱫᱟ, ᱢᱮᱱᱠᱷᱟᱱ ᱫᱚ ᱵᱟᱱᱟ ᱦᱚᱲ ᱜᱮᱠᱤᱱ ᱥᱟᱱᱛᱟᱲ ᱠᱟᱱᱟ, ᱚᱱᱟ ᱛᱟᱞᱟ ᱨᱮᱜᱮ ᱡᱟᱹᱛᱤ ᱛᱟᱞᱟᱭᱮᱫ ᱠᱤᱱᱟ ᱠᱚ᱾ ᱡᱟᱦᱟᱸ ᱫᱚ ᱱᱚᱣᱟ ᱠᱚ ᱤᱫᱤ ᱠᱟᱛᱮ ᱦᱳ ᱥᱟᱱᱛᱟᱲᱤ ᱱᱤᱭᱩᱡᱽ ᱨᱮ ᱢᱤᱫ ᱱᱤᱭᱩᱡᱽ ᱦᱮᱡ ᱟᱠᱟᱱᱟ, ᱚᱱᱟ ᱥᱟᱶᱛᱮ ᱥᱟᱶᱛᱟ ᱮᱵᱷᱮᱱ ᱤᱭᱩᱴᱤᱭᱩᱵᱽ ᱪᱮᱱᱮᱞ ᱱᱚᱣᱟ ᱠᱚ ᱤᱫᱤ ᱠᱟᱛᱮ ᱥᱟᱱᱟᱢᱟᱜ ᱮᱠᱥᱯᱞᱮᱱ ᱟᱠᱟᱫᱟᱭ, ᱥᱟᱱᱟᱢᱟᱜ ᱠᱚᱵᱷᱟᱨ ᱟᱠᱟᱫᱟᱭ᱾ ᱡᱟᱦᱟᱸᱭ ᱠᱚ ᱚᱱᱟ ᱯᱩᱨᱟᱹ ᱵᱷᱤᱰᱤᱭᱳ ᱧᱮᱞ ᱥᱟᱱᱟ ᱵᱚᱱᱟ, ᱞᱤᱝᱠ ᱰᱤᱥᱠᱨᱤᱯᱥᱚᱱ ᱨᱮ ᱢᱮᱱᱟᱜᱼᱟ, ᱥᱮᱱ ᱟᱛᱮ ᱵᱚᱱ ᱧᱮᱞ ᱫᱟᱲᱮᱭᱟᱜᱼᱟ᱾ ᱛᱚ ᱛᱮᱦᱮᱧᱟᱜ ᱱᱮᱠᱥᱴ ᱟᱯᱰᱮᱴ ᱞᱮᱠᱟᱛᱮ ᱦᱤᱡᱩᱜ ᱠᱟᱱ ᱛᱟᱵᱚᱱᱟ ᱞᱩᱨᱩᱜᱟᱭ ᱤᱭᱩᱴᱤᱭᱩᱵᱽ ᱪᱮᱱᱮᱞ ᱤᱫᱤ ᱠᱟᱛᱮ᱾ ᱛᱚ ᱞᱩᱨᱩᱜᱟᱭ ᱟᱡᱟᱜ ᱠᱚᱢᱮᱱᱴ ᱨᱮ ᱯᱳᱥᱴ ᱟᱠᱟᱫᱟᱭ, ᱡᱟᱦᱟᱸ ᱫᱚ ᱱᱤᱛ ᱟᱵᱚ ᱥᱠᱨᱤᱱ ᱨᱮᱵᱚᱱ ᱧᱮᱞ ᱮᱫᱟ᱾ ᱵᱮᱥᱤᱠᱟᱞᱤ ᱱᱚᱣᱟᱭ ᱢᱮᱱ ᱦᱚᱪᱚᱭᱮᱫᱟ ᱡᱮ ᱟᱡ ᱮ ᱠᱚᱢᱤᱴᱢᱮᱱᱴ ᱞᱮᱫᱟᱭ ᱢᱟᱨᱪ ᱢᱟᱥ ᱨᱮ ᱟᱡᱟᱜ ᱢᱤᱭᱩᱡᱤᱠ ᱵᱷᱤᱰᱤᱭᱳ ᱦᱤᱡᱩᱜ ᱛᱟᱭᱟ ᱢᱮᱱᱛᱮ, ᱢᱮᱱᱠᱷᱟᱱ ᱫᱚ ᱟᱹᱰᱤ ᱫᱩᱠ ᱥᱟᱞᱟᱜ ᱮ ᱵᱟᱲᱟᱭ ᱦᱚᱪᱚᱭᱮᱫ ᱵᱚᱱᱟᱭ ᱡᱮ 20/3/2022 5:20 ᱨᱮ ᱟᱡ ᱜᱚᱲᱚᱢ ᱵᱩᱲᱦᱤ ᱵᱚᱸᱜᱟ ᱛᱟᱞᱟᱭᱮᱱᱟᱭ᱾ ᱚᱱᱟ ᱠᱷᱟᱹᱛᱤᱨ ᱛᱮ ᱟᱡᱟᱜ ᱥᱤᱪᱩᱭᱮᱥᱚᱱ ᱵᱮᱥ ᱵᱟᱹᱪᱩᱜ ᱛᱟᱭᱟ᱾ ᱱᱚᱣᱟ ᱠᱷᱟᱹᱛᱤᱨ ᱛᱮ ᱱᱚᱣᱟ ᱢᱟᱱᱛᱷ ᱟᱡᱟᱜ ᱢᱤᱭᱩᱡᱤᱠ ᱵᱷᱤᱰᱤᱭᱳ ᱵᱟᱝ ᱦᱮᱡ ᱫᱟᱲᱮᱭᱟᱜᱼᱟ, ᱱᱮᱠᱥᱴ ᱢᱟᱱᱛᱷ ᱚᱵᱚᱥᱥᱳᱭ ᱦᱤᱡᱩᱜᱼᱟ ᱢᱮᱱᱛᱮ ᱮ ᱢᱮᱱ ᱦᱚᱪᱚ ᱠᱮᱫᱟ᱾ ᱛᱚ ᱟᱵᱚ ᱛᱚᱨᱚᱯ ᱠᱷᱚᱱ ᱛᱟᱦᱮᱱ ᱠᱟᱱᱟ ᱨᱮᱥᱴ ᱮᱱ ᱯᱤᱥ᱾ ᱟᱨ ᱢᱩᱪᱟᱹᱫ ᱨᱮ ᱪᱮᱫ ᱤᱧ ᱢᱮᱱᱟ, ᱟᱯᱮ ᱠᱚᱢᱟ ᱵᱷᱤᱰᱤᱭᱳ ᱵᱟᱝ ᱯᱮ ᱯᱟᱥᱱᱟᱣ ᱜᱮᱭᱟ, ᱵᱟᱝ ᱯᱮ ᱥᱮᱭᱟᱨᱟ, ᱵᱟᱝ ᱯᱮ ᱠᱚᱢᱮᱱᱴᱟ, ᱥᱟᱱᱛᱟᱲ ᱪᱮᱛᱟᱱ ᱨᱮ ᱱᱟᱦᱟᱪᱟᱨ ᱦᱩᱭᱩᱜ ᱠᱟᱱᱟ ᱟᱨ ᱦᱩᱭ ᱨᱮᱜᱮ ᱛᱟᱦᱮᱱᱟ ᱥᱟᱭᱮᱫ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚᱜᱮ ᱡᱚᱦᱟᱨ᱾